ᱛᱟᱢᱤᱞᱱᱟᱲᱩ ᱯᱚᱱᱚᱛ ᱥᱟᱞᱮᱢ ᱦᱚᱱᱚᱛ ᱨᱮ ᱢᱤᱫ ᱠᱚᱲᱟ ᱜᱤᱫᱽᱨᱟᱹ 1 ᱴᱟᱠᱟ ᱠᱚᱭᱮᱱ ᱨᱮᱱᱟᱜ 2.5 ᱞᱟᱠᱷ ᱴᱟᱠᱟ ᱡᱚᱜᱟᱲ ᱠᱟᱛᱮ ᱢᱤᱫᱴᱟᱝ ᱵᱟᱭᱤᱠ ᱮ ᱠᱤᱨᱤᱧ ᱠᱮᱫᱟ᱾ ᱵᱟᱰᱟᱭᱚᱜ ᱠᱟᱱᱟ, ᱢᱤᱫᱴᱟᱝ ᱵᱟᱭᱤᱠ ᱜᱟᱹᱰᱤ ᱟᱹᱠᱷᱨᱤᱧ ᱨᱮ 10 ᱜᱚᱴᱟᱝ ᱠᱷᱚᱱ ᱦᱚᱸ ᱡᱟᱹᱥᱛᱤ ᱦᱚᱲ ᱯᱚᱭᱥᱟ ᱞᱮᱠᱷᱟ ᱞᱟᱹᱜᱤᱫ ᱠᱚ ᱞᱟᱜᱟᱣ ᱟᱠᱟᱫ ᱠᱚᱣᱟ᱾ ᱩᱱᱤ ᱠᱚᱲᱟ ᱫᱚ ᱵᱟᱭᱤᱠ ᱜᱟᱹᱰᱤ ᱠᱤᱨᱤᱧ ᱠᱟᱛᱮ ᱟᱹᱰᱤ ᱨᱟᱹᱥᱠᱟᱹᱭ ᱟᱴᱠᱟᱨ ᱠᱮᱫᱟ᱾ ᱟᱹᱰᱤ ᱦᱟᱦᱟᱲᱟ ᱠᱟᱛᱷᱟ᱾ ᱚᱠᱚᱭᱟᱜ ᱢᱚᱱᱮ ᱨᱮ ᱵᱟᱝ ᱪᱮᱫ ᱞᱮᱠᱟᱱ ᱠᱩᱠᱢᱩ ᱛᱟᱦᱮᱱ ᱠᱟᱱ, ᱥᱟᱹᱨᱤᱜᱮ ᱞᱟᱹᱭ ᱫᱚ ᱟᱹᱰᱤ ᱟᱸᱴ ᱜᱮᱭᱟ᱾ ᱫᱷᱟᱹᱨᱛᱤ ᱯᱩᱨᱤ ᱨᱮ ᱦᱚᱲ ᱥᱤᱭᱟᱱ ᱜᱮᱭᱟᱱ ᱠᱟᱛᱮ ᱵᱷᱮᱜᱟᱨ ᱵᱷᱮᱜᱟᱨ ᱦᱚᱲ ᱵᱷᱮᱜᱟᱨ ᱵᱷᱮᱜᱟᱨ ᱞᱮᱠᱟᱱᱟᱜ ᱠᱚ ᱠᱟᱹᱢᱤ ᱠᱟᱱᱟ ᱟᱨ ᱢᱤᱢᱤᱫ ᱦᱚᱲ ᱢᱤᱢᱤᱫᱴᱮᱡ ᱡᱤᱱᱤᱥ ᱦᱟᱛᱟᱣ ᱞᱟᱹᱜᱤᱫ ᱥᱮ ᱢᱤᱢᱤᱫᱴᱟᱝ ᱡᱤᱱᱤᱥ ᱨᱮ ᱫᱮᱡᱚᱜ ᱞᱟᱹᱜᱤᱫ ᱛᱮ ᱢᱤᱫᱴᱟᱝ ᱠᱩᱠᱢᱩ ᱛᱟᱦᱮᱱ ᱠᱟᱱ ᱛᱟᱠᱚᱣᱟ᱾ ᱚᱠᱚᱭ ᱫᱚ ᱩᱰᱟᱹᱱ ᱜᱟᱹᱰᱤ ᱨᱮᱠᱚ ᱫᱮᱡᱚᱜ ᱠᱟᱱᱟ, ᱚᱠᱚᱭ ᱫᱚ ᱢᱚᱴᱚᱨ ᱜᱟᱹᱰᱤ ᱨᱮᱠᱚ ᱫᱮᱡᱚᱜ ᱠᱟᱱᱟ, ᱚᱠᱚᱭ ᱫᱚ ᱯᱩᱱᱭᱟ ᱪᱟᱠᱟ ᱢᱟᱨᱩᱛᱤ ᱠᱟᱨ ᱠᱚ ᱦᱟᱛᱟᱣᱮᱫ ᱠᱟᱱᱟ, ᱚᱠᱚᱭ ᱫᱚ ᱠᱷᱟᱹᱞᱤ ᱰᱩᱞᱩᱝ ᱜᱟᱹᱰᱤ ᱨᱮᱠᱚ ᱫᱮᱡᱚᱜ ᱠᱟᱱᱟ, ᱢᱮᱱᱠᱷᱟᱱ ᱚᱠᱚᱭ ᱫᱚ ᱵᱟᱭᱤᱠ ᱜᱟᱹᱰᱤ ᱨᱮᱠᱚ ᱫᱮᱡᱚᱜ ᱠᱟᱱᱟ᱾ ᱚᱱᱠᱟᱜᱮ ᱢᱤᱫ ᱪᱤᱛᱟᱹᱨ ᱧᱮᱞ ᱧᱟᱢᱮᱱᱟ ᱛᱟᱢᱤᱞᱱᱟᱰᱩ ᱯᱚᱱᱚᱛ ᱥᱮᱞᱮᱢ ᱦᱚᱱᱚᱛ ᱨᱮᱱ ᱢᱤᱫ ᱠᱚᱲᱟ 1 ᱴᱟᱠᱟ ᱠᱚᱭᱮᱱ ᱡᱟᱣᱨᱟ ᱠᱟᱛᱮ ᱩᱱᱤ ᱫᱚ ᱵᱟᱭᱤᱠ ᱜᱟᱹᱰᱤ ᱠᱤᱨᱤᱧ ᱠᱮᱫᱟ᱾ ᱚᱱᱟ ᱨᱮᱭᱟᱜ ᱜᱚᱱᱚᱝ ᱫᱚ 2,06,000 ᱴᱟᱠᱟ᱾ ᱩᱱᱤ ᱠᱚᱲᱟ ᱦᱟᱜ ᱠᱩᱠᱢᱩ ᱦᱚᱸ ᱛᱟᱦᱮᱸ ᱠᱟᱱ ᱛᱟᱭᱟ ᱵᱟᱝᱢᱟ 1 ᱴᱟᱠᱟ ᱠᱚᱭᱮᱱ ᱡᱟᱣᱨᱟ ᱠᱟᱛᱮ ᱜᱮ ᱩᱱᱤ ᱫᱚ ᱵᱟᱭᱤᱠ ᱜᱟᱹᱰᱤᱭ ᱠᱤᱨᱤᱧᱟ᱾ ᱟᱨ ᱧᱮᱞ ᱮᱱᱟ ᱟᱡᱟᱜ ᱠᱩᱠᱢᱩ ᱥᱟᱹᱨᱤ ᱦᱚᱪᱚᱭ ᱞᱟᱹᱜᱤᱫ ᱩᱱᱤ ᱫᱚ ᱵᱟᱭᱤᱠ ᱜᱟᱹᱰᱤᱭ ᱠᱤᱨᱤᱧ ᱠᱮᱫᱟ᱾ ᱱᱚᱝᱠᱟᱱ ᱜᱷᱚᱴᱚᱱ ᱵᱟᱭᱤᱠ ᱥᱳᱨᱩᱢ ᱨᱮᱱ ᱦᱚᱲ ᱠᱚ ᱧᱮᱞ ᱠᱮᱫ ᱠᱷᱟᱱ ᱥᱟᱱᱟᱢ ᱦᱚᱲ ᱜᱮᱠᱚ ᱵᱷᱟᱹᱲᱩᱢᱵᱷᱟᱜ ᱪᱟᱵᱟ ᱟᱠᱟᱱᱟ᱾ ᱚᱱᱟ ᱯᱚᱭᱥᱟ ᱞᱮᱠᱷᱟᱭ ᱞᱟᱹᱜᱤᱫ ᱛᱮ 10 ᱜᱚᱴᱟᱝ ᱜᱟᱱ ᱦᱚᱲ ᱞᱟᱜᱟᱣ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾